ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ ᱥᱚᱨᱮᱱ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱵᱩᱜᱤ ᱵᱟᱹᱲᱤᱡ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱥᱟᱹᱜᱩᱱᱟᱱ ᱢᱟᱭᱫᱟᱱ ᱟᱠᱷᱲᱟ ᱨᱮ ᱥᱟᱱᱛᱟᱲ ᱢᱚᱱᱛᱨᱤ ᱟᱨ ᱮᱢᱮᱞᱮ᱾ ᱞᱚᱠᱰᱟᱣᱩᱱ ᱢᱟᱜ ᱢᱚᱬᱮ ᱟᱭᱢᱟ ᱥᱟᱱᱛᱟᱲ ᱴᱚᱴᱷᱟ ᱠᱚᱨᱮ ᱜᱮ᱾ ᱟᱛᱳ ᱢᱟᱹᱡᱷᱤ ᱵᱟᱵᱟᱣᱟᱜ ᱠᱩᱨᱩᱢᱩᱴᱩ ᱛᱮ ᱠᱳᱨᱳᱱᱟ ᱟᱡᱟᱨ ᱪᱮᱸᱜᱷᱟᱣᱱᱟ ᱥᱟᱸᱜᱷᱟᱨ᱾ ᱢᱟᱭᱟᱝ ᱫᱟᱱ ᱟᱠᱷᱲᱟ ᱨᱮ ᱥᱟᱱᱛᱟᱲ ᱢᱚᱱᱛᱨᱤ ᱟᱨ ᱮᱢᱮᱞᱮ᱾ ᱢᱟᱭᱟᱝ ᱫᱟᱱ ᱡᱤᱣᱤ ᱫᱟᱱ, ᱡᱚᱛᱚ ᱠᱷᱚᱱ ᱥᱚᱨᱮᱥ ᱫᱟᱱ ᱢᱟᱭᱟᱝ ᱫᱟᱱ᱾ ᱠᱳᱨᱳᱱᱟ ᱞᱚᱠᱰᱟᱣᱩᱱ ᱨᱮ ᱢᱟᱭᱟᱝ ᱨᱮᱱᱟᱜ ᱟᱠᱟᱞ ᱢᱮᱴᱟᱣ ᱞᱟᱹᱜᱤᱫ ᱦᱟᱞᱮ ᱜᱮ ᱢᱟᱭᱟᱝ ᱫᱟᱱ ᱟᱠᱷᱲᱟ ᱥᱟᱹᱦᱤ ᱡᱩᱦᱤ ᱞᱮᱱᱟ ᱵᱟᱸᱠᱩᱲᱟ ᱡᱮᱞᱟ ᱯᱩᱞᱤᱥᱟᱜ ᱩᱫᱽᱫᱳᱜᱽ ᱛᱮ ᱟᱨ ᱠᱷᱟᱛᱲᱟ ᱛᱷᱟᱱᱟ ᱯᱩᱞᱤᱥᱟᱜ ᱠᱩᱨᱩᱢᱩᱴᱩ ᱛᱮ ᱠᱷᱟᱛᱲᱟ ᱨᱮ ᱦᱩᱭ ᱮᱱᱟ᱾ ᱢᱟᱭᱟᱝ ᱫᱟᱱ ᱟᱠᱷᱲᱟ ᱨᱮ ᱥᱟᱸᱜᱮ ᱯᱮᱲᱟ ᱠᱚ ᱥᱟᱶᱛᱮ ᱥᱮᱴᱮᱨ ᱠᱤᱱ ᱛᱟᱦᱮᱸ ᱠᱟᱱᱟ ᱯᱚᱪᱷᱤᱢ ᱵᱚᱝᱜᱚ ᱥᱚᱨᱠᱟᱨ ᱨᱮᱱ ᱡᱚᱢᱟᱜ ᱟᱨ ᱥᱟᱨᱵᱷᱟᱨ ᱫᱚᱯᱛᱚᱨ ᱨᱮᱱ ᱢᱚᱱᱛᱨᱤ ᱡᱳᱥᱱᱟ ᱢᱟᱱᱰᱤ ᱟᱨ ᱵᱟᱸᱠᱩᱲᱟ ᱡᱮᱞᱟ ᱯᱚᱨᱤᱥᱚᱫ ᱨᱮᱱ ᱥᱚᱵᱷᱟᱫᱷᱤᱯᱚᱛᱤ ᱥᱮ ᱨᱟᱭᱯᱩᱨ ᱵᱤᱫᱷᱟᱱ ᱥᱚᱵᱷᱟ ᱨᱮᱱ ᱮᱢᱮᱞᱮ ᱢᱨᱤᱛᱩᱧᱡᱚᱭ ᱢᱩᱨᱢᱩ᱾ ᱢᱚᱱᱛᱨᱤ ᱡᱳᱥᱱᱟ ᱢᱟᱱᱰᱤ ᱟᱠᱷᱲᱟ ᱨᱮ ᱢᱮᱱ ᱠᱮᱫᱟᱭ, ᱠᱳᱨᱳᱱᱟ ᱦᱟᱞᱚᱛ ᱛᱟᱞᱟᱨᱮ ᱢᱟᱭᱟᱝ ᱨᱮᱱᱟᱜ ᱛᱷᱚᱲᱟ ᱜᱟᱱ ᱟᱱᱟᱴ ᱪᱟᱞᱟᱜ ᱠᱟᱱᱟ᱾ ᱚᱱᱟ ᱟᱱᱟᱴ ᱥᱟᱦᱟᱭ ᱞᱟᱹᱜᱤᱫ ᱵᱟᱸᱠᱩᱲᱟ ᱡᱮᱞᱟ ᱯᱩᱞᱤᱥ ᱯᱟᱦᱴᱟ ᱠᱷᱚᱱ ᱢᱟᱭᱟᱝ ᱫᱟᱱ ᱟᱠᱷᱲᱟ ᱥᱟᱹᱦᱤ ᱡᱩᱦᱤ ᱦᱩᱭ ᱟᱠᱟᱱᱟ᱾ ᱱᱚᱣᱟ ᱫᱚ ᱡᱮᱞᱟ ᱯᱩᱞᱤᱥ ᱠᱚᱣᱟᱜ ᱥᱟᱹᱜᱩᱱ ᱠᱩᱨᱩᱢᱩᱴᱩ, ᱟᱵᱚᱱᱟᱜ ᱜᱚᱨᱚᱵᱽ ᱞᱮᱠᱟᱱᱟᱜ᱾ ᱱᱚᱣᱟ ᱤᱫᱤ ᱠᱟᱛᱮ ᱵᱟᱸᱠᱩᱲᱟ ᱡᱮᱞᱟ ᱥᱚᱵᱷᱟᱯᱚᱛᱤ ᱥᱮ ᱮᱢᱮᱞᱮ ᱢᱨᱤᱛᱩᱧᱡᱚᱭ ᱢᱩᱨᱢᱩᱭ ᱞᱟᱹᱭ ᱠᱮᱫᱟ, ᱥᱤᱧ ᱧᱤᱫᱟᱹ ᱵᱤᱱᱡᱤᱨᱟᱹᱣ ᱠᱟᱹᱢᱤ ᱠᱟᱛᱮ ᱦᱚᱸ ᱥᱟᱫᱷᱟᱨᱚᱱ ᱦᱚᱲ ᱯᱟᱥᱮ ᱨᱮᱠᱚ ᱛᱤᱸᱜᱩᱱ ᱠᱟᱱᱟ ᱯᱩᱞᱤᱥ ᱠᱟᱹᱢᱤᱭᱟᱹ ᱠᱚ᱾ ᱢᱟᱭᱟᱝ ᱠᱚ ᱫᱟᱱ ᱮᱫᱟ᱾ ᱱᱚᱣᱟ ᱥᱟᱨᱦᱟᱣ ᱞᱮᱠᱟᱱᱟᱜ ᱜᱮ ᱠᱩᱨᱩᱢᱩᱴᱩ᱾ ᱥᱟᱱᱟᱢ ᱠᱚᱜᱮ ᱢᱟᱭᱟᱝ ᱫᱟᱱ ᱞᱟᱹᱜᱤᱫ ᱞᱟᱦᱟ ᱦᱤᱡᱩᱜ ᱦᱩᱭᱩᱜ ᱛᱟᱵᱚᱱᱟ᱾ ᱥᱟᱱᱛᱟᱲ ᱥᱟᱶᱛᱟ ᱨᱮᱱᱟᱜ ᱵᱤᱦᱟᱹ ᱵᱟᱯᱞᱟ ᱨᱮ ᱟᱨᱦᱚᱸ ᱢᱤᱫ ᱞᱮᱠᱟᱱ ᱵᱟᱯᱞᱟ ᱥᱮᱞᱮᱫ ᱟᱠᱟᱱᱟ, ᱚᱱᱟ ᱫᱚ ᱞᱚᱠᱰᱟᱣᱩᱱ ᱵᱟᱯᱞᱟ᱾ ᱚᱱᱠᱟᱜᱮ ᱢᱟᱜ ᱢᱚᱬᱮ ᱨᱮᱦᱚᱸ ᱟᱨ ᱢᱤᱫ ᱞᱮᱠᱟᱱ ᱢᱟᱜ ᱢᱚᱬᱮ ᱨᱮᱱᱟᱜ ᱦᱩᱫᱤᱥ ᱧᱟᱢ ᱟᱠᱟᱱᱟ᱾ ᱚᱱᱟ ᱫᱚ ᱢᱤᱫ ᱥᱮᱱ ᱠᱳᱨᱳᱱᱟ ᱟᱡᱟᱨ ᱵᱚᱛᱚᱨ ᱟᱨ ᱢᱤᱫ ᱥᱮᱱ ᱵᱚᱸᱜᱟ ᱵᱩᱨᱩ ᱴᱷᱮᱱ ᱨᱚᱲ ᱫᱚᱦᱚ ᱠᱟᱛᱷᱟ᱾ ᱱᱚᱣᱟ ᱵᱟᱱᱟᱨ ᱥᱮᱱ ᱛᱟᱞ ᱫᱚᱦᱚ ᱠᱟᱛᱮᱫ ᱜᱮ ᱢᱟᱜ ᱢᱚᱬᱮ ᱦᱩᱭᱩᱜ ᱠᱟᱱ ᱫᱚ, ᱚᱱᱟᱜᱮ ᱞᱚᱠᱰᱟᱣᱩᱱ ᱢᱟᱜ ᱢᱚᱬᱮ᱾ ᱦᱚᱯᱚᱱ ᱮᱨᱟ, ᱡᱟᱶᱟᱭ ᱜᱚᱢᱠᱮ, ᱫᱮᱼᱵᱷᱟᱜᱤᱱ, ᱯᱮᱲᱟ ᱠᱚ, ᱴᱚᱞᱟ ᱯᱟᱲᱟ ᱠᱚᱫᱚ ᱱᱮᱥ ᱫᱚ ᱵᱟᱹᱱᱩᱜ ᱟᱱ ᱠᱚᱣᱟ ᱱᱮᱣᱛᱟ ᱵᱟᱨᱛᱮ᱾ ᱟᱛᱳ ᱨᱮᱱ ᱦᱚᱲ ᱠᱚ ᱥᱩᱢᱩᱝ ᱟᱛᱮ ᱜᱮ ᱢᱟᱜ ᱢᱚᱬᱮ ᱫᱚᱠᱚ ᱥᱟᱹᱦᱤ ᱡᱩᱦᱤᱭᱮᱫᱟ᱾ ᱚᱱᱠᱟᱱᱟᱜ ᱜᱮ ᱢᱤᱫ ᱞᱚᱠᱰᱟᱣᱩᱱ ᱢᱟᱜ ᱢᱚᱬᱮ ᱦᱩᱭ ᱯᱟᱨᱚᱢᱮᱱᱟ ᱵᱟᱸᱠᱩᱲᱟ ᱡᱮᱞᱟ ᱨᱮᱱᱟᱜ ᱛᱟᱞᱰᱟᱝᱨᱟ ᱥᱩᱨ ᱠᱟᱥᱤᱵᱩᱱᱤ ᱟᱛᱳ ᱨᱮ᱾ ᱟᱛᱳ ᱢᱟᱹᱡᱷᱤ ᱵᱟᱵᱟᱣᱟᱜ ᱠᱩᱨᱩᱢᱩᱴᱩ ᱛᱮ ᱠᱳᱨᱳᱱᱟ ᱟᱡᱟᱨ ᱪᱮᱸᱜᱷᱟᱣᱱᱟ ᱥᱟᱸᱜᱷᱟᱨ᱾ ᱜᱚᱴᱟ ᱫᱤᱥᱚᱢ ᱚᱠᱟ ᱚᱠᱛᱚ ᱠᱳᱨᱳᱱᱟ ᱟᱡᱟᱨ ᱪᱷᱟᱨᱟᱜ ᱠᱟᱱᱟ, ᱵᱟᱹᱲᱤᱡ ᱜᱮ ᱵᱚᱛᱚᱨ ᱜᱮ᱾ ᱚᱱᱠᱟᱱ ᱚᱠᱛᱚ ᱨᱮ ᱪᱮᱫ ᱞᱮᱠᱟᱨᱮ ᱟᱛᱳ ᱨᱮᱱ ᱢᱟᱹᱡᱷᱤ ᱵᱟᱵᱟ ᱟᱡ ᱨᱮᱱ ᱦᱚᱱ ᱦᱚᱯᱚᱱᱟᱜ ᱠᱟᱛᱷᱟ ᱵᱟᱝ ᱩᱭᱦᱟᱹᱨ ᱠᱟᱛᱮ ᱮ ᱛᱟᱦᱮᱱᱟ? ᱡᱷᱟᱲᱜᱨᱟᱢ ᱡᱮᱞᱟ ᱨᱮᱱᱟᱜ ᱡᱟᱢᱵᱚᱱᱤ ᱛᱷᱟᱱᱟ ᱡᱟᱢᱰᱚᱦᱨᱤ ᱟᱛᱳ ᱨᱮᱱ ᱢᱟᱹᱡᱷᱤ ᱵᱟᱵᱟ ᱫᱚᱥᱚᱨᱚᱛᱷ ᱦᱮᱢᱵᱨᱚᱢ ᱟᱛᱳ ᱨᱮᱱ ᱡᱩᱣᱟᱹᱱ ᱠᱚᱲᱟ ᱠᱩᱲᱤ ᱜᱤᱫᱽᱨᱟᱹ ᱠᱚ ᱟᱛᱮ ᱟᱛᱳ ᱦᱚᱲ ᱠᱳᱨᱳᱱᱟ ᱟᱡᱟᱨ ᱠᱷᱚᱱ ᱨᱤᱦᱟᱹᱭ ᱧᱟᱢ ᱞᱟᱹᱜᱤᱫ ᱪᱮᱸᱜᱷᱟᱣᱱᱟ ᱡᱟᱨᱯᱟ ᱠᱚ ᱥᱟᱹᱦᱤ ᱡᱩᱦᱤ ᱠᱮᱫᱟ᱾ ᱢᱟᱥᱠ ᱵᱤᱞᱟᱹᱣ, ᱥᱮᱱᱤᱴᱟᱭᱡᱟᱨ ᱟᱨ ᱥᱟᱵᱚᱱ ᱠᱚ ᱪᱟᱞᱟᱫ ᱠᱚᱣᱟ ᱟᱨ ᱪᱮᱫ ᱞᱮᱠᱟ ᱠᱟᱛᱮ ᱵᱮᱵᱚᱦᱟᱨ ᱦᱩᱭᱩᱜᱼᱟ, ᱚᱱᱟ ᱦᱚᱸᱠᱚ ᱞᱟᱹᱭ ᱵᱩᱡᱟᱫ ᱠᱚᱣᱟ᱾ ᱟᱛᱳ ᱠᱩᱞᱦᱤ ᱚᱲᱟᱜ ᱠᱚ ᱥᱯᱨᱮ ᱠᱟᱛᱮ ᱠᱚ ᱥᱮᱱᱤᱴᱟᱭᱤᱡᱽ ᱠᱮᱫᱟ᱾ ᱱᱚᱜᱼᱚᱭ ᱚᱱᱟ ᱪᱤᱛᱨᱚ ᱯᱮ ᱧᱮᱞᱮᱫ ᱛᱟᱵᱚᱱᱟ, ᱡᱟᱦᱟᱸ ᱠᱳᱨᱳᱱᱟ ᱵᱷᱟᱭᱨᱟᱥ ᱨᱮᱱᱟᱜ ᱮᱣᱟᱨᱱᱮᱥ ᱠᱮᱢᱯ ᱡᱟᱢᱰᱚᱦᱨᱤ ᱟᱛᱳ ᱢᱟᱹᱡᱷᱤ ᱵᱟᱵᱟ ᱩᱫᱽᱫᱳᱜᱽ ᱛᱮ ᱪᱟᱞᱟᱜ ᱠᱟᱱᱟ ᱡᱟᱢᱰᱚᱦᱨᱤ ᱟᱛᱳ ᱨᱮ᱾ ᱚᱱᱟ ᱪᱤᱛᱟᱹᱨ ᱜᱮ ᱱᱚᱜᱼᱚᱭ ᱯᱮ ᱧᱮᱞ ᱧᱟᱢᱮᱫ ᱛᱟᱵᱚᱱᱟ᱾ ᱱᱚᱰᱮ ᱢᱟᱥᱠ, ᱥᱮᱱᱤᱴᱟᱭᱡᱟᱨ ᱵᱤᱛᱚᱨᱚᱱ ᱪᱟᱞᱟᱜ ᱠᱟᱱᱟ, ᱥᱟᱶ ᱥᱟᱶᱛᱮ ᱚᱲᱟᱜ ᱠᱚᱦᱚᱸ ᱯᱨᱚᱛᱛᱮᱠᱴᱤ ᱯᱚᱨᱤᱵᱟᱨ ᱥᱮᱱᱤᱴᱟᱭᱤᱡᱽ ᱠᱚᱨᱟᱣ ᱦᱩᱭᱩᱜ ᱠᱟᱱᱟ ᱡᱟᱢᱰᱚᱦᱨᱤ ᱢᱟᱹᱡᱷᱤ ᱵᱟᱵᱟ ᱩᱫᱽᱫᱳᱜᱽ ᱛᱮ᱾ ᱢᱟᱥᱠ, ᱥᱮᱱᱤᱴᱟᱭᱡᱟᱨ᱾ ᱢᱟᱥᱠ ᱦᱚᱨᱚᱜ ᱠᱟᱛᱮ ᱵᱟᱦᱨᱮ ᱯᱮ ᱩᱰᱩᱠᱚᱜᱼᱟ ᱟᱨ ᱥᱮᱱᱤᱴᱟᱭᱡᱟᱨ ᱵᱮᱵᱚᱦᱟᱨ ᱯᱮ ᱟᱨ ᱛᱤ ᱜᱷᱚᱱᱚ ᱜᱷᱚᱱᱚ ᱥᱟᱵᱚᱱ ᱯᱮ ᱟᱨ ᱦᱚᱲ ᱵᱷᱤᱲ ᱨᱮ ᱟᱞᱚᱯᱮ ᱛᱟᱦᱮᱱᱟ᱾ ᱛᱮᱜᱮ ᱟᱵᱚ ᱵᱚᱱ ᱨᱚᱯᱚᱲᱟ ᱥᱚᱨᱟᱥᱚᱨᱤ ᱱᱚᱣᱟ ᱟᱛᱳ ᱨᱮᱱ ᱜᱟᱹᱞᱤᱢ ᱵᱟ ᱢᱟᱹᱡᱷᱤ ᱵᱟᱵᱟ ᱥᱟᱞᱟᱜ᱾ ᱟᱢᱟᱜ ᱧᱩᱛᱩᱢ? ᱫᱚᱥᱚᱨᱚᱛᱷ ᱦᱮᱢᱵᱨᱚᱢ᱾ ᱛᱚ, ᱛᱮᱦᱮᱧ ᱪᱮᱫ ᱠᱚᱨᱢᱚᱥᱩᱪᱤ ᱯᱮ ᱦᱟᱛᱟᱣ ᱞᱮᱫᱟ ᱛᱮᱦᱮᱧ ᱱᱚᱣᱟ? ᱛᱮᱦᱮᱧ ᱟᱞᱮ ᱱᱚᱣᱟ ᱯᱨᱚᱛᱮᱠᱴᱤ ᱚᱲᱟᱜ ᱱᱚᱜᱼᱚᱭ ᱥᱮᱱᱤᱴᱟᱭᱡᱟᱨ ᱞᱮ ᱮᱢ ᱠᱮᱜᱼᱟ, ᱢᱟᱥᱠ ᱞᱮ ᱮᱢᱟᱫ ᱠᱚᱣᱟ, ᱟᱨ ᱚᱲᱟᱜ ᱚᱲᱟᱜ ᱥᱮᱱᱤᱴᱟᱭᱡᱟᱨ ᱦᱩᱭᱱᱟ᱾ ᱚᱱᱛᱮ ᱡᱚᱛᱚ ᱜᱤᱫᱽᱨᱟᱹ ᱠᱚ ᱢᱮᱱᱟᱜ ᱠᱚᱣᱟ, ᱡᱟᱠ ᱩᱱᱠᱩ ᱜᱚᱲᱚ ᱥᱚᱯᱚᱦᱚᱫ ᱛᱮ ᱟᱹᱞᱤᱧ ᱚᱱᱟ ᱨᱮᱞᱤᱧ ᱛᱟᱦᱮᱸ ᱠᱟᱱᱟ᱾ ᱛᱚ ᱢᱚᱴᱟᱢᱩᱴᱤ ᱟᱨ ᱱᱚᱣᱟ ᱡᱟᱦᱟᱸ ᱴᱤᱠᱟᱹ ᱠᱚ ᱮᱢᱚᱜ ᱠᱟᱱᱟ, ᱱᱚᱣᱟ ᱨᱮᱱᱟᱜ ᱫᱚ ᱵᱚᱛᱚᱨ ᱨᱮᱱᱟᱜ ᱫᱚ ᱪᱮᱫ ᱦᱚᱸ ᱵᱟᱝ ᱠᱟᱱᱟ᱾ ᱥᱟᱥᱛᱷᱚ ᱠᱮᱱᱫᱨᱚ ᱨᱮ ᱧᱟᱢᱚᱜ ᱠᱟᱱᱟ, ᱡᱚᱛᱚ ᱫᱤᱱ ᱱᱚᱣᱟ